ᱡᱤᱥᱩ ᱢᱟᱨᱟᱝ ᱡᱚᱛᱚ ᱠᱚ ᱤᱧ ᱥᱮᱫ ᱠᱷᱚᱱ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱡᱟᱜᱣᱟᱨ ᱛᱷᱮᱱ ᱤᱧᱟᱹᱜ ᱪᱮᱱᱮᱞ ᱨᱮ ᱵᱚᱭᱦᱟ ᱢᱤᱥᱨᱟ ᱠᱚ᱾ ᱟᱨ ᱥᱟᱹᱨᱤᱜᱮ ᱛᱮᱦᱮᱧ ᱵᱚᱱ ᱵᱟᱲᱟᱭ ᱫᱟᱲᱮᱭᱟᱜᱼᱟ ᱥᱚᱱᱚᱛ ᱵᱟᱭᱵᱮᱞ ᱨᱮᱭᱟᱜ ᱡᱤᱣᱮᱫ, ᱤᱥᱚᱨᱟᱜ ᱡᱤᱣᱮᱫ ᱠᱟᱛᱷᱟ ᱠᱚᱵᱚᱱ ᱵᱟᱲᱟᱭ ᱫᱟᱲᱮᱭᱟᱜᱼᱟ᱾ ᱟᱨ ᱛᱮᱦᱮᱧ ᱚᱱᱟ ᱟᱡᱨᱮᱱ ᱪᱮᱞᱟ ᱠᱚ ᱪᱮᱫ ᱠᱚᱭ ᱞᱟᱹᱭ ᱠᱟᱣᱟᱫ ᱠᱚᱣᱟ ᱟᱨ ᱛᱤᱱᱟᱹᱜ ᱵᱷᱚᱵᱤᱥᱥᱚᱵᱟᱱᱤ ᱯᱩᱨᱟᱹᱣ ᱠᱟᱱᱟ, ᱚᱱᱟ ᱵᱟᱨᱮ ᱛᱮᱵᱚᱱ ᱵᱟᱲᱟᱭ ᱫᱟᱲᱮᱭᱟᱜᱼᱟ ᱛᱮᱦᱮᱧ᱾ ᱢᱟᱛᱷᱟᱭᱟᱜ ᱵᱷᱟᱜᱮ ᱥᱚᱢᱵᱟᱫ 24 ᱦᱟᱹᱴᱤᱧ ᱠᱷᱚᱱ 3 ᱟᱜ ᱠᱟᱹᱞᱤ ᱠᱷᱚᱱ 14 ᱠᱟᱹᱞᱤ ᱦᱟᱹᱵᱤᱡ ᱨᱮᱭᱟᱜ ᱵᱚᱱ ᱵᱟᱲᱟᱭᱟ ᱟᱨ ᱛᱤᱱᱟᱹᱜ ᱯᱩᱨᱟᱹᱣ ᱠᱟᱱᱟ, ᱚᱱᱟ ᱵᱟᱨᱮ ᱛᱮᱵᱚᱱ ᱵᱟᱲᱟᱭᱟ᱾ ᱫᱮᱞᱟ ᱛᱚᱵᱮ ᱵᱟᱭᱵᱮᱞ ᱥᱮᱫ ᱠᱷᱚᱱ ᱵᱚᱱ ᱧᱮᱞ ᱞᱮᱜᱮ᱾ ᱵᱷᱟᱜᱮ ᱥᱚᱢᱵᱟᱫ ᱢᱟᱛᱷᱟᱭ ᱚᱞ ᱠᱟᱫ ᱞᱮᱠᱟ 24 ᱦᱟᱹᱴᱤᱧ 3 ᱠᱟᱹᱞᱤ ᱠᱷᱚᱱ 14 ᱠᱟᱹᱞᱤ ᱦᱟᱹᱵᱤᱡ᱾ ᱫᱮᱞᱟ ᱡᱤᱥᱩ ᱧᱩᱛᱩᱢ ᱛᱮᱧ ᱯᱟᱲᱦᱟᱣᱟ᱾ ᱟᱨ ᱱᱚᱰᱮ ᱵᱚᱦᱚᱜ ᱠᱟᱛᱷᱟ ᱚᱞ ᱠᱟᱱᱟ ᱵᱮᱥᱩᱞᱩᱠ ᱟᱨ ᱥᱟᱱᱛᱟᱣ᱾ ᱱᱚᱰᱮ ᱪᱮᱞᱟ ᱠᱚ ᱠᱩᱞᱤ ᱠᱮᱫᱮᱭᱟ ᱡᱤᱥᱩ, ᱚᱱᱟᱭ ᱫᱮᱞᱟ ᱡᱤᱥᱩ ᱧᱩᱛᱩᱢ ᱛᱮᱧ ᱯᱟᱲᱦᱟᱣᱟ, ᱢᱚᱡᱽ ᱟᱨ ᱫᱷᱮᱭᱟᱱ ᱛᱮᱵᱚᱱ ᱟᱸᱡᱚᱢᱟ᱾ ᱱᱚᱰᱮ ᱢᱮᱱᱮᱫ ᱠᱟᱱᱟ ᱠᱚ, ᱟᱨ ᱡᱮᱭᱛᱩᱱ ᱵᱩᱨᱩ ᱨᱮ ᱫᱩᱲᱩᱵ ᱟᱠᱟᱱ ᱛᱟᱦᱮᱸ ᱠᱟᱱ ᱡᱚᱠᱷᱮᱡ ᱪᱮᱞᱟ ᱠᱚ ᱫᱚ ᱮᱥᱠᱟᱨ ᱨᱮ ᱩᱱᱤ ᱴᱷᱮᱱ ᱦᱮᱡ ᱥᱩᱨ ᱮᱱ ᱛᱮᱠᱚ ᱢᱮᱱ ᱠᱮᱫᱟ, "ᱞᱟᱹᱭ ᱟᱞᱮ ᱢᱮ, ᱱᱚᱣᱟ ᱠᱚ ᱫᱚ ᱛᱤᱥ ᱦᱩᱭᱩᱜᱼᱟ ᱟᱨ ᱟᱢᱮᱢ ᱥᱮᱴᱮᱨᱚᱜ ᱨᱮᱭᱟᱜ ᱟᱨ ᱡᱩᱜᱽ ᱢᱩᱪᱟᱹᱫᱚᱜ ᱨᱮᱭᱟᱜ ᱪᱤᱱᱦᱟᱹ ᱫᱚ ᱪᱮᱫ ᱦᱩᱭᱩᱜᱼᱟ?" ᱥᱟᱹᱨᱤᱜᱮ ᱵᱚᱭᱦᱟ ᱢᱤᱥᱨᱟ ᱠᱚ, ᱱᱚᱰᱮ ᱩᱱᱠᱩ ᱟᱡᱨᱮᱱ ᱪᱮᱞᱟ, ᱡᱤᱥᱩ ᱨᱮᱱ ᱪᱮᱞᱟ ᱠᱚ ᱠᱩᱞᱤ ᱠᱮᱫᱮᱭᱟ, "ᱟᱢᱮᱢ ᱦᱤᱡᱩᱜ ᱨᱮᱫᱚ ᱱᱚᱣᱟ ᱫᱚ ᱪᱮᱫ ᱠᱚ ᱦᱩᱭᱩᱜᱼᱟ?" ᱢᱮᱱᱛᱮ᱾ ᱚᱱᱟᱜᱮ ᱞᱟᱦᱟ ᱥᱮᱫ ᱵᱚᱱ ᱵᱟᱲᱟᱭ ᱫᱟᱲᱮᱭᱟᱜᱼᱟ᱾ ᱟᱨ ᱚᱱᱟ ᱫᱮᱞᱟ ᱟᱨᱦᱚᱸ ᱞᱟᱦᱟᱣᱟᱜ 4ᱟᱜ ᱨᱮᱧ ᱯᱟᱲᱦᱟᱣ ᱛᱟᱵᱚᱱᱟ᱾ ᱡᱤᱥᱩᱭ ᱨᱚᱲ ᱨᱩᱣᱟᱹᱲᱟᱫ ᱠᱚᱣᱟ, "ᱢᱮᱱ ᱥᱚᱱᱛᱚᱨᱚᱜ ᱯᱮ, ᱡᱮᱢᱚᱱ ᱚᱠᱚᱭ ᱦᱚᱸ ᱟᱞᱚ ᱠᱚ ᱵᱩᱞᱟᱹᱣ ᱯᱮ᱾" ᱚᱸᱰᱮ ᱥᱟᱹᱨᱤᱜᱮ ᱡᱤᱥᱩ ᱩᱱᱠᱩᱭ ᱢᱮᱛᱟ ᱠᱚ ᱠᱟᱱᱟ, "ᱢᱮᱱ ᱥᱚᱱᱛᱚᱨᱚᱜ ᱯᱮ, ᱡᱮᱢᱚᱱ ᱚᱠᱚᱭ ᱦᱚᱸ ᱟᱞᱚ ᱠᱚ ᱵᱩᱞᱟᱹᱣ ᱯᱮ᱾" ᱟᱨ ᱚᱱᱠᱟ ᱵᱩᱞᱟᱹᱣ ᱵᱚᱱ ᱞᱟᱹᱜᱤᱫ ᱟᱨᱦᱚᱸ ᱠᱚ ᱦᱮᱡ ᱠᱟᱱᱟ, ᱚᱱᱟ ᱵᱟᱨᱮ ᱛᱮᱵᱚᱱ ᱱᱚᱰᱮ ᱦᱟᱸᱜ ᱵᱚᱱ ᱧᱮᱞᱮᱫ ᱠᱟᱱᱟ ᱞᱟᱦᱟ ᱥᱮᱫ 5ᱟᱜ ᱨᱮ᱾ ᱮᱱᱛᱮ ᱟᱹᱰᱤ ᱦᱚᱲ ᱤᱧ ᱧᱩᱛᱩᱢ ᱛᱮ ᱦᱮᱡ ᱠᱟᱛᱮ ᱠᱚ ᱢᱮᱱᱟ, "ᱤᱧ ᱠᱟᱱ ᱜᱤᱭᱟᱹᱧ ᱢᱟᱹᱥᱤ ᱫᱚ", ᱟᱨ ᱟᱹᱰᱤ ᱦᱚᱲ ᱠᱚ ᱵᱩᱞᱟᱹᱣ ᱠᱚᱣᱟ᱾ ᱥᱟᱹᱨᱤᱜᱮ ᱱᱚᱣᱟ ᱠᱟᱛᱷᱟ ᱦᱚᱸ ᱯᱩᱨᱟᱹᱣ ᱱᱟ ᱵᱚᱱ ᱧᱮᱞ ᱫᱟᱲᱮᱭᱟᱫᱟ ᱢᱮᱱᱛᱮ᱾ ᱡᱤᱥᱩ ᱧᱩᱛᱩᱢ ᱛᱮ ᱦᱮᱡ ᱠᱟᱛᱮ, ᱡᱮᱥᱮ ᱱᱩᱭ ᱵᱚᱭᱦᱟ ᱵᱚᱱ ᱧᱮᱞᱮ ᱠᱟᱱ, ᱱᱩᱭ ᱦᱚᱸ, ᱱᱩᱭ ᱫᱚ ᱥᱟᱭᱮᱵ ᱮᱨᱤᱭᱟ ᱨᱮᱱ ᱠᱟᱱᱟᱭ, ᱟᱨ ᱱᱩᱭ ᱦᱚᱸ ᱦᱮᱡ ᱠᱟᱛᱮ ᱟᱭᱢᱟ ᱦᱚᱲᱮ ᱮᱲᱮ ᱠᱮᱫ ᱠᱚᱣᱟ ᱟᱨ ᱯᱟᱭᱥᱟ ᱠᱚᱭ ᱞᱩᱴ ᱠᱮᱫ ᱠᱚᱣᱟ ᱥᱮ ᱯᱟᱭᱥᱟ ᱠᱚᱭ ᱡᱚᱢ ᱠᱮᱫ ᱛᱟᱠᱚᱣᱟ ᱟᱭᱢᱟ ᱦᱚᱲ, ᱟᱨ ᱟᱡ ᱜᱮ ᱢᱮᱱᱮᱫ ᱠᱚ ᱛᱟᱦᱮᱸᱫ, "ᱤᱧ ᱫᱚᱧ ᱡᱤᱥᱩ ᱠᱟᱱᱟ᱾" ᱟᱨ ᱱᱩᱭ ᱦᱚᱸ ᱟᱭᱢᱟ ᱦᱚᱲ ᱚᱱᱠᱟᱭ ᱨᱟᱹᱢᱡᱷᱟᱹᱣ ᱠᱮᱫ ᱠᱚᱣᱟ᱾ ᱟᱨ ᱱᱩᱭ ᱫᱚ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ, ᱱᱩᱭ ᱫᱚ ᱯᱩᱞᱤᱥ ᱠᱚ ᱥᱟᱵ ᱠᱮᱫᱮᱭᱟ ᱚᱱᱟ ᱫᱷᱳᱠᱟ ᱫᱷᱟᱲᱤ ᱠᱟᱹᱢᱤ ᱠᱟᱨᱚᱱ ᱛᱮ, ᱟᱨ ᱱᱤᱛᱚᱜ ᱱᱩᱭ ᱫᱚ ᱡᱮᱦᱮᱞ ᱨᱮ ᱢᱮᱱᱟᱭᱟ᱾ ᱟᱨ ᱤᱱᱟᱹ ᱠᱟᱛᱮ ᱱᱩᱭᱴᱟᱜ ᱵᱚᱱ ᱧᱮᱞᱮ ᱠᱟᱱ, ᱱᱩᱭᱴᱟᱜ ᱦᱚᱸ ᱚᱱᱠᱟ ᱜᱮ, ᱱᱩᱭ ᱫᱚ ᱚᱥᱴᱨᱮᱞᱤᱭᱟ ᱨᱮᱱ ᱠᱟᱱᱟ, ᱟᱨ ᱱᱩᱭ ᱵᱚᱭᱦᱟ ᱦᱚᱸ ᱟᱡ ᱦᱚᱸ ᱡᱤᱥᱩᱭ ᱞᱟᱹᱭᱚᱜ ᱠᱟᱱ ᱛᱟᱦᱮᱱᱟ, ᱟᱨ ᱱᱩᱭ ᱦᱚᱸ ᱟᱭᱢᱟ ᱦᱚᱲᱮ ᱨᱟᱹᱢᱡᱷᱟᱹᱣ ᱞᱮᱫ ᱠᱚᱣᱟ᱾ ᱟᱨ ᱱᱩᱠᱩ ᱠᱚ ᱦᱚᱲ ᱫᱚ ᱱᱤᱛᱚᱜ ᱡᱮᱦᱮᱞ ᱨᱮ ᱢᱮᱱᱟᱜ ᱠᱚᱣᱟ, ᱟᱨ ᱱᱩᱭ ᱨᱮᱱ ᱫᱚ ᱵᱟᱹᱦᱩ ᱦᱚᱸ ᱢᱮᱱᱟᱭᱟ, ᱵᱚᱱ ᱧᱮᱞ ᱫᱟᱲᱮᱭᱟᱭ ᱠᱟᱱᱟ ᱥᱟᱹᱨᱤᱜᱮ ᱵᱚᱭᱦᱟ ᱢᱤᱥᱨᱟ ᱠᱚ᱾ ᱟᱨ ᱞᱟᱦᱟ ᱥᱮᱫ ᱫᱮᱞᱟ ᱵᱟᱭᱵᱮᱞ ᱨᱮᱭᱟᱜ ᱠᱟᱛᱷᱟ, ᱱᱚᱣᱟ ᱦᱚᱸ ᱯᱩᱨᱟᱹᱣ ᱠᱟᱱᱟ, ᱵᱚᱱ ᱵᱟᱲᱟᱭ ᱫᱟᱲᱮᱭᱟᱫᱟ᱾ ᱟᱨᱦᱚᱸ ᱞᱟᱦᱟ ᱥᱮᱫ ᱵᱚᱱ ᱧᱮᱞᱟ ᱱᱚᱰᱮ ᱪᱮᱫ ᱮ ᱢᱮᱱᱮᱫ ᱠᱟᱱᱟ᱾ ᱞᱟᱹᱲᱦᱟᱹᱭ ᱟᱨ ᱞᱟᱹᱲᱦᱟᱹᱭ ᱨᱮᱭᱟᱜ ᱩᱫᱽᱜᱟᱹᱣ ᱠᱚᱯᱮ ᱟᱸᱡᱚᱢᱟ, ᱢᱮᱱ ᱟᱞᱚᱯᱮ ᱵᱤᱞ ᱵᱤᱞᱚᱜᱼᱟ, ᱮᱱᱛᱮ ᱱᱚᱣᱟ ᱠᱚ ᱦᱩᱭᱩᱜ ᱫᱚ ᱡᱟᱹᱨᱩᱲ ᱜᱮᱭᱟ, ᱢᱮᱱᱠᱷᱟᱱ ᱢᱩᱪᱟᱹᱫ ᱛᱮᱫ ᱫᱚ ᱟᱹᱣᱨᱤᱭᱟᱜᱼᱟ᱾ ᱥᱟᱹᱨᱤᱜᱮ ᱞᱟᱹᱲᱦᱟᱹᱭ ᱟᱨ ᱞᱟᱹᱲᱦᱟᱹᱭ ᱯᱮ ᱟᱸᱡᱚᱢᱟ, ᱢᱮᱱᱠᱷᱟᱱ ᱱᱚᱣᱟ ᱠᱚ ᱦᱩᱭᱩᱜ ᱫᱚ ᱡᱚᱛᱚ ᱡᱟᱹᱨᱩᱲ ᱜᱮᱭᱟ᱾ ᱱᱤᱛ ᱵᱚᱱ ᱟᱸᱡᱚᱢ ᱫᱟᱲᱮᱭᱟᱫᱟ ᱢᱚᱱᱤᱯᱩᱨ ᱨᱮ ᱤᱱᱟᱹᱜ ᱟᱭᱢᱟ ᱜᱤᱨᱡᱟᱹ ᱚᱲᱟᱜ ᱠᱚ ᱡᱮᱨᱮᱫ ᱮᱫᱟ, ᱥᱮ ᱤᱱᱟᱹᱜ ᱟᱭᱢᱟ ᱟᱵᱚ ᱵᱤᱥᱣᱟᱹᱥᱤ ᱵᱚᱭᱦᱟ ᱠᱚ ᱜᱚᱡ ᱠᱮᱫ ᱠᱚᱣᱟ, ᱥᱮ ᱤᱱᱟᱹᱜ ᱠᱟᱡᱟᱠ ᱥᱟᱱᱛᱟᱣ ᱦᱩᱭᱱᱟ ᱪᱷᱚᱛᱤᱥᱜᱚᱲ ᱨᱮ, ᱢᱚᱱᱤᱯᱩᱨ ᱨᱮ, ᱟᱨ ᱟᱭᱢᱟ ᱡᱟᱭᱜᱟ ᱨᱮ ᱚᱱᱠᱟᱱᱟᱜ ᱞᱟᱹᱲᱦᱟᱹᱭ ᱛᱟᱯᱟᱢ ᱦᱩᱭᱱᱟ ᱟᱨ ᱟᱵᱚ ᱵᱤᱥᱣᱟᱹᱥᱤ ᱤᱥᱟᱹᱭ ᱵᱚᱭᱦᱟ ᱠᱚ ᱜᱚᱡ ᱦᱚᱪᱚᱭᱮᱱᱟ ᱥᱮ ᱜᱤᱨᱡᱟᱹ ᱚᱲᱟᱜ ᱠᱚ ᱡᱮᱨᱮᱫ ᱠᱮᱫᱟ, ᱵᱚᱱ ᱵᱟᱲᱟᱭ ᱫᱟᱲᱮᱭᱟᱫᱟ᱾ ᱱᱚᱣᱟ ᱦᱚᱸ ᱯᱩᱨᱟᱹᱣᱱᱟ, ᱱᱚᱣᱟ ᱵᱷᱟᱹᱜᱤ ᱥᱚᱢᱵᱟᱫ ᱦᱚᱸ, ᱱᱚᱣᱟ ᱤᱥᱚᱨᱟᱜ ᱡᱤᱣᱮᱫ ᱠᱟᱛᱷᱟ, ᱱᱚᱣᱟ ᱵᱷᱚᱵᱤᱥᱥᱚ ᱦᱚᱸ ᱯᱩᱨᱟᱹᱣᱱᱟ ᱵᱚᱱ ᱵᱟᱲᱟᱭ ᱫᱟᱲᱮᱭᱟᱫᱟ᱾ ᱤᱥᱠᱮ ᱵᱟᱫ ᱞᱟᱦᱟ ᱥᱮᱫ ᱱᱚᱰᱮ ᱵᱚᱱ ᱧᱮᱞᱟ ᱟᱨᱦᱚᱸ ᱱᱤᱛᱚᱜ 7 ᱨᱮ, ᱮᱱᱛᱮ ᱢᱤᱫ ᱡᱟᱹᱛ ᱫᱚ ᱮᱴᱟᱜ ᱡᱟᱹᱛ ᱩᱯᱟᱹᱨ ᱛᱮ ᱟᱨ ᱢᱤᱫ ᱨᱟᱡᱚᱥᱴᱤ ᱫᱚ ᱮᱴᱟᱜ ᱨᱟᱡᱚᱥᱴᱤ ᱩᱯᱟᱹᱨ ᱨᱟᱹᱯᱩᱫ ᱛᱮᱠᱚ ᱛᱤᱸᱜᱩᱱᱟ᱾ ᱡᱟᱭᱜᱟ ᱡᱟᱭᱜᱟ ᱨᱮ ᱟᱠᱟᱞ ᱦᱩᱭᱩᱜᱼᱟ ᱟᱨ ᱚᱛ ᱞᱟᱲᱟᱜᱼᱟ᱾ ᱥᱟᱹᱨᱤᱜᱮ ᱵᱚᱭᱦᱟ ᱢᱤᱥᱨᱟ ᱠᱚ, ᱱᱚᱣᱟ ᱦᱚᱸ ᱯᱩᱨᱟᱹᱣ ᱠᱟᱱᱟ, ᱵᱚᱱ ᱵᱟᱲᱟᱭ ᱫᱟᱲᱮᱭᱟᱫᱟ᱾ ᱡᱟᱭᱜᱟ ᱡᱟᱭᱜᱟ ᱨᱮ ᱟᱠᱟᱞ ᱦᱩᱭᱱᱟ ᱟᱨ ᱟᱠᱟᱞ ᱦᱩᱭᱮᱱ ᱠᱟᱨᱚᱱ ᱛᱮ ᱫᱤᱱ ᱦᱚᱞ ᱠᱟᱞᱚᱢ ᱵᱚᱱ ᱧᱮᱞ ᱫᱟᱲᱮᱭᱟᱜ ᱠᱚᱣᱟ, ᱨᱚᱴᱮ ᱠᱚᱠᱚ ᱵᱟᱯᱞᱟ ᱠᱮᱫ ᱠᱚᱣᱟ, ᱵᱟᱭ ᱫᱟᱜ ᱮᱫ ᱠᱟᱱ ᱛᱟᱦᱮᱱᱟ, ᱟᱨ ᱚᱱᱟ ᱦᱚᱸ ᱯᱩᱨᱟᱹᱣᱱᱟ᱾ ᱟᱨ ᱱᱚᱜᱼᱚᱭ ᱞᱟᱹᱲᱦᱟᱹᱭ ᱡᱷᱟᱜᱽᱲᱟ ᱨᱮᱭᱟᱜ ᱦᱚᱸ ᱵᱚᱱ, ᱱᱚᱣᱟ ᱦᱚᱸ ᱯᱩᱨᱟᱹᱣᱱᱟ, ᱡᱟᱭᱜᱟ ᱡᱟᱭᱜᱟ ᱨᱮ ᱞᱟᱹᱲᱦᱟᱹᱭ ᱡᱷᱟᱜᱽᱲᱟ ᱦᱩᱭᱩᱜ ᱠᱟᱱᱟ ᱢᱮᱱᱛᱮ ᱵᱚᱱ ᱵᱟᱲᱟᱭ ᱫᱟᱲᱮᱭᱟᱫᱟ᱾ ᱟᱨ ᱱᱚᱣᱟ ᱠᱟᱛᱷᱟ ᱦᱚᱸ ᱯᱩᱨᱟᱹᱣᱱᱟ ᱵᱚᱱ ᱵᱟᱲᱟᱭ ᱫᱟᱲᱮᱭᱟᱫᱟ᱾ ᱤᱥᱠᱮ ᱵᱟᱫ ᱞᱟᱦᱟ ᱥᱮᱫ ᱫᱮᱞᱟ ᱵᱚᱱ ᱧᱮᱞᱟ ᱟᱨᱦᱚᱸ᱾ ᱟᱨ ᱱᱚᱰᱮ ᱞᱟᱦᱟ ᱥᱮᱫ ᱟᱨᱦᱚᱸ ᱱᱚᱰᱮ ᱢᱮᱱᱮᱫ ᱠᱟᱱᱟ, ᱱᱚᱣᱟ ᱠᱚ ᱥᱟᱱᱟᱢ ᱫᱚ ᱵᱮᱫᱚᱱ ᱨᱮᱭᱟᱜ ᱮᱛᱚᱦᱚᱵ ᱜᱮ, ᱩᱱ ᱵᱮᱫᱚᱱ ᱨᱮᱭᱟᱜ ᱮᱛᱚᱦᱚᱵ ᱜᱮ᱾ ᱥᱟᱹᱨᱤᱜᱮ ᱱᱚᱣᱟ ᱠᱟᱛᱷᱟ ᱱᱚᱰᱮ ᱢᱮᱱᱮᱫ ᱠᱟᱱᱟ, ᱱᱚᱣᱟ ᱠᱚ ᱥᱟᱱᱟᱢ ᱫᱚ ᱫᱩᱠ ᱨᱮᱭᱟᱜ ᱠᱟᱛᱷᱟ ᱠᱟᱱᱟ, ᱢᱟᱱᱮ ᱫᱩᱠ ᱦᱩᱭᱩᱜ ᱨᱮᱭᱟᱜ᱾ ᱥᱟᱹᱨᱤᱜᱮ ᱱᱚᱣᱟ ᱦᱚᱸ ᱯᱩᱨᱟᱹᱣᱱᱟ, ᱟᱵᱚ ᱵᱤᱥᱣᱟᱹᱥᱤ ᱪᱮᱛᱟᱱ ᱨᱮ ᱟᱹᱰᱤ ᱟᱭᱢᱟ ᱫᱩᱠ ᱟᱨ ᱥᱟᱱᱛᱟᱣ ᱦᱩᱭᱱᱟ, ᱱᱚᱣᱟ ᱦᱚᱸ ᱯᱩᱨᱟᱹᱣᱱᱟ ᱵᱚᱱ ᱧᱮᱞ ᱫᱟᱲᱮᱭᱟᱫᱟ᱾ ᱤᱥᱠᱮ ᱵᱟᱫ ᱞᱟᱦᱟ ᱥᱮᱫ ᱱᱚᱰᱮ ᱪᱮᱫ ᱢᱮᱱᱮᱫ ᱠᱟᱱᱟ ᱱᱚᱣᱟ ᱨᱮ, ᱩᱱᱨᱮ ᱥᱟᱱᱛᱟᱣ ᱯᱮ ᱞᱟᱹᱜᱤᱫ ᱠᱚ ᱥᱩᱯᱨᱩᱫ ᱯᱮᱭᱟ ᱟᱨ ᱠᱚ ᱜᱚᱡ ᱯᱮᱭᱟ, ᱟᱨ ᱟᱯᱮ ᱫᱚ ᱤᱧ ᱧᱩᱛᱩᱢ ᱛᱮ ᱥᱟᱱᱟᱢ ᱦᱚᱲ ᱠᱚ ᱴᱷᱮᱱ ᱯᱮ ᱠᱩᱨᱩᱫ ᱚᱪᱚᱜᱼᱟ᱾ ᱥᱟᱹᱨᱤᱜᱮ ᱟᱭᱢᱟ ᱵᱚᱭᱦᱟ ᱡᱤᱥᱩ ᱧᱩᱛᱩᱢ ᱛᱮ ᱟᱥᱮ ᱜᱤᱨᱡᱟᱹ ᱵᱚᱱ ᱪᱟᱞᱟᱜ, ᱵᱤᱥᱣᱟᱹᱥᱤ ᱩᱱᱤ ᱡᱤᱥᱩ ᱨᱮᱵᱚᱱ ᱯᱟᱹᱛᱭᱟᱹᱣ ᱠᱟᱱ ᱛᱮᱠᱚ ᱜᱚᱡ ᱠᱮᱫ ᱠᱚᱣᱟ, ᱱᱚᱣᱟ ᱦᱚᱸ ᱯᱩᱨᱟᱹᱣᱱᱟ ᱵᱚᱱ ᱵᱟᱲᱟᱭᱮᱫᱟ᱾ ᱟᱨ ᱠᱚ ᱱᱤᱛ ᱦᱚᱸᱠᱚ ᱨᱟᱸᱜᱟᱣ ᱟᱵᱚᱱ ᱠᱟᱱᱟ᱾ ᱟᱵᱚ ᱱᱤᱛᱚᱜ ᱟᱵᱚ ᱦᱚᱲ ᱦᱚᱯᱚᱱ ᱵᱟᱹᱨᱤ ᱛᱟᱦᱮᱸ ᱱᱤᱛᱚᱜ ᱮᱴᱟᱜ ᱟᱵᱚ ᱫᱤᱥᱚᱢ ᱨᱮ ᱱᱤᱛᱚᱜ ᱡᱟᱦᱟᱱᱟᱜ ᱨᱮᱜᱮ ᱟᱵᱚ ᱤᱥᱟᱹᱭ ᱦᱚᱲ ᱜᱮᱵᱚ ᱫᱚᱥ ᱦᱚᱪᱚᱜ ᱠᱟᱱᱟ ᱥᱮᱠᱚ ᱫᱚᱥᱮᱫ ᱵᱚᱱ ᱠᱟᱱᱟ, ᱵᱚᱱ ᱵᱟᱲᱟᱭ ᱫᱟᱲᱮᱭᱟᱜ ᱠᱟᱱᱟ᱾ ᱱᱤᱛᱚᱜ ᱱᱚᱣᱟ ᱛᱷᱚᱲᱟ ᱫᱤᱱ ᱞᱟᱦᱟ ᱨᱮᱵᱚᱱ ᱧᱮᱞ ᱫᱟᱲᱮᱭᱟᱜᱼᱟ, ᱱᱤᱛᱚᱜ ᱱᱚᱣᱟ ᱟᱵᱚ ᱵᱷᱟᱥᱟ ᱨᱮᱭᱟᱜ ᱥᱮ ᱞᱤᱯᱤ ᱨᱮᱭᱟᱜ ᱛᱟᱦᱮᱸ ᱠᱟᱱᱟ, ᱚᱱᱟ ᱵᱟᱨᱮ ᱛᱮᱦᱚᱸ ᱟᱵᱚ ᱤᱥᱟᱹᱭ ᱦᱚᱲ ᱱᱚᱝᱠᱟ ᱠᱚ ᱨᱚᱲᱮᱫ ᱵᱚᱱᱟ ᱟᱨ ᱱᱚᱝᱠᱟ ᱠᱚ ᱴᱤᱯᱯᱚᱱᱤ ᱠᱚᱠᱚ ᱮᱢᱮᱫ ᱠᱟᱱᱟ, ᱥᱮ ᱱᱤᱛᱚᱜ ᱵᱚᱱ ᱧᱮᱞ ᱫᱟᱲᱮᱭᱟᱫᱟ ᱢᱮᱱᱛᱮ ᱟᱹᱰᱤ ᱢᱩᱥᱠᱤᱞ ᱦᱩᱭᱩᱜ ᱠᱟᱱᱟ᱾ ᱟᱨ ᱱᱚᱣᱟ ᱠᱚ ᱠᱟᱛᱷᱟ ᱦᱚᱸ ᱯᱩᱨᱟᱹᱣ ᱠᱟᱱᱟ᱾ ᱤᱥᱠᱮ ᱵᱟᱫ ᱞᱟᱦᱟ ᱥᱮᱫ ᱱᱚᱰᱮ ᱪᱮᱫ ᱮ ᱢᱮᱱᱮᱫ ᱠᱟᱱᱟ, ᱚᱱᱟ ᱵᱚᱱ ᱵᱟᱲᱟᱭᱟ᱾ ᱩᱱᱨᱮ ᱟᱹᱰᱤ ᱦᱚᱲ ᱠᱚ ᱛᱟᱹᱠᱤᱡᱚᱜᱼᱟ ᱟᱨ ᱠᱚ ᱥᱩᱯᱛᱟ ᱟᱨ ᱠᱚ ᱠᱩᱯᱨᱩᱫᱚᱜᱼᱟ᱾ ᱥᱟᱹᱨᱤᱜᱮ ᱩᱱᱨᱮ ᱟᱭᱢᱟ ᱦᱚᱲ ᱠᱚ ᱛᱟᱹᱠᱤᱡᱚᱜᱼᱟ ᱢᱮᱱᱛᱮ ᱟᱭᱢᱟ ᱦᱚᱲ ᱫᱚᱠᱚ, ᱟᱭᱢᱟ ᱦᱚᱲᱟᱜ ᱚᱱᱠᱟ ᱵᱷᱤᱛ ᱠᱚᱨᱮᱱᱟᱜ ᱠᱩᱨᱩᱥ ᱠᱚᱦᱚᱸ ᱠᱚ ᱢᱮᱴᱟᱣ ᱞᱮᱫ ᱛᱟᱠᱚᱣᱟ ᱟᱨ ᱛᱟᱭᱚᱢ ᱥᱮᱫ ᱠᱚ ᱩᱱᱠᱩ ᱫᱚ ᱟᱨᱦᱚᱸ ᱠᱚ ᱨᱩᱣᱟᱹᱲ ᱮᱱᱟ ᱢᱮᱱᱛᱮ ᱱᱚᱣᱟ ᱤᱥᱟᱹᱭ ᱦᱚᱨᱟ ᱠᱷᱚᱱ ᱟᱨᱦᱚᱸ ᱛᱟᱭᱚᱢ ᱥᱮᱫ ᱩᱱᱠᱩ ᱫᱚᱠᱚ ᱨᱩᱣᱟᱹᱲ ᱮᱱᱟ, ᱥᱮᱠᱚ ᱚᱱᱠᱟ ᱠᱚ ᱥᱩᱯᱨᱩᱫ ᱠᱮᱫ ᱠᱚᱣᱟ ᱠᱚ, ᱟᱭᱢᱟ ᱞᱮᱠᱟᱱᱟᱜ ᱢᱩᱥᱠᱤᱞᱟᱜ ᱠᱚ ᱥᱟᱢᱴᱟᱣ ᱠᱮᱫ ᱠᱚᱣᱟ᱾ ᱚᱱᱟ ᱦᱚᱸ ᱯᱩᱨᱟᱹ ᱵᱚᱱ ᱧᱮᱞ ᱫᱟᱲᱮᱭᱟᱫᱟ, ᱱᱤᱛᱚᱜ ᱦᱚᱸᱵᱚᱱ ᱧᱮᱞ ᱫᱟᱲᱮ ᱠᱚᱣᱟ ᱟᱭᱢᱟ ᱚᱱᱠᱟᱱᱟᱜ ᱪᱮᱱᱮᱞ ᱠᱚᱨᱮ ᱦᱟᱸᱜ ᱟᱵᱚ ᱵᱷᱤᱰᱤᱭᱳ ᱠᱚᱠᱚ ᱟᱯᱞᱳᱰ ᱠᱟᱜᱼᱟ ᱵᱚᱱ, ᱟᱨ ᱠᱚ ᱚᱱᱟ ᱠᱚᱦᱚᱸ ᱵᱚᱱ ᱧᱮᱞ ᱠᱟᱜᱼᱟ ᱢᱮᱱᱛᱮ ᱱᱚᱣᱟ ᱦᱚᱨᱟ ᱠᱷᱚᱱ ᱟᱨᱦᱚᱸ ᱩᱱᱠᱩ ᱫᱚᱠᱚ ᱛᱟᱭᱚᱢ ᱨᱩᱣᱟᱹᱲ ᱠᱟᱱᱟ ᱵᱚᱛᱚᱨ ᱡᱟᱞᱟᱛᱮ᱾ ᱤᱥᱠᱮ ᱵᱟᱫ ᱞᱟᱦᱟ ᱥᱮᱫ ᱱᱚᱰᱮ ᱪᱮᱫ ᱮ ᱢᱮᱱᱮᱫ ᱠᱟᱱᱟ, ᱚᱱᱟ ᱵᱚᱱ ᱧᱮᱞᱮᱫ ᱠᱟᱱᱟ ᱱᱚᱰᱮ᱾ ᱟᱹᱰᱤ ᱩᱛᱟᱹᱨ ᱮᱲᱮ ᱱᱟᱹᱵᱤ ᱦᱚᱸᱠᱚ ᱛᱤᱸᱜᱩᱱᱟ ᱟᱨ ᱟᱭᱢᱟ ᱦᱚᱲ ᱠᱚ ᱵᱩᱞᱟᱹᱣ ᱠᱚᱣᱟ᱾ ᱥᱟᱹᱨᱤᱜᱮ ᱵᱚᱭᱦᱟ ᱢᱤᱥᱨᱟ ᱠᱚ, ᱱᱤᱛᱚᱜ ᱵᱚᱱ ᱧᱮᱞ ᱫᱟᱲᱮᱭᱟᱜ ᱠᱟᱱᱟ ᱟᱹᱰᱤ ᱩᱛᱟᱹᱨ ᱮᱲᱮ ᱱᱟᱹᱵᱤ ᱠᱚ ᱢᱮᱱᱟᱜ ᱠᱚᱣᱟ ᱥᱮᱠᱚ ᱛᱤᱸᱜᱩ ᱟᱠᱟᱱᱟ, ᱚᱱᱟ ᱵᱟᱨᱮ ᱛᱮᱦᱚᱸ ᱵᱚᱱ ᱵᱟᱲᱟᱭ ᱫᱟᱲᱮᱭᱟᱜ ᱠᱟᱱᱟ᱾ ᱱᱚᱣᱟ ᱦᱚᱸ ᱯᱩᱨᱟᱹᱣ ᱠᱟᱱᱟ, ᱵᱚᱱ ᱧᱮᱞ ᱫᱟᱲᱮᱭᱟᱠᱚᱣᱟ ᱱᱤᱛᱚᱜ᱾ ᱡᱟᱦᱟᱸᱭ ᱧᱩᱛᱩᱢ ᱫᱚ ᱵᱟᱹᱧ ᱦᱟᱛᱟᱣ ᱮᱫᱟ, ᱢᱮᱱᱠᱷᱟᱱ ᱟᱵᱚ ᱵᱚᱱ ᱧᱮᱞ ᱫᱟᱲᱮᱭᱟᱠᱚᱣᱟ᱾ ᱡᱤᱥᱩᱣᱟᱜ ᱫᱚ ᱚᱠᱟ ᱥᱚᱱᱚᱛ ᱵᱟᱭᱵᱮᱞ ᱨᱮ ᱱᱚᱣᱟ ᱢᱮᱱᱟᱜᱼᱟ, ᱩᱱᱤ ᱫᱚ ᱡᱤᱥᱩ ᱥᱮᱫ ᱠᱷᱚᱱ ᱜᱮᱠᱚ ᱨᱚᱲᱟ, ᱚᱱᱟ ᱫᱚ ᱡᱚᱛᱚᱣᱟᱜ ᱥᱟᱹᱨᱤᱭᱟᱜ ᱦᱩᱭᱩᱜᱼᱟ᱾ ᱟᱨ ᱛᱤᱱᱟᱹᱜ ᱮᱲᱮ ᱱᱟᱹᱵᱤ ᱢᱮᱱᱟᱜ ᱠᱚᱣᱟ, ᱩᱱᱠᱩ ᱫᱚ ᱢᱮᱱᱠᱷᱟᱱ ᱡᱚᱛᱚᱣᱟᱜ ᱫᱚ ᱵᱟᱝ ᱯᱩᱨᱟᱹᱜ ᱠᱟᱱ ᱛᱟᱠᱚᱣᱟ, ᱢᱤᱥᱴᱮᱠᱚᱜ ᱠᱟᱱ ᱛᱟᱠᱚᱣᱟ, ᱚᱱᱟ ᱛᱮᱵᱚᱱ ᱵᱟᱲᱟᱭ ᱫᱟᱲᱮᱭᱟᱜ ᱠᱟᱱᱟ ᱟᱹᱰᱤ ᱢᱟ ᱮᱲᱮ ᱱᱟᱹᱵᱤ ᱦᱚᱸ ᱢᱮᱱᱟᱜ ᱠᱚᱣᱟ᱾ ᱤᱥᱠᱮ ᱵᱟᱫ ᱞᱟᱦᱟ ᱥᱮᱫ ᱫᱮᱞᱟ ᱵᱚᱱ ᱧᱮᱞᱟ ᱟᱨᱦᱚᱸ ᱱᱚᱰᱮ ᱪᱮᱫ ᱢᱮᱱᱟᱜ ᱠᱟᱱᱟ᱾ 12 ᱨᱮ ᱢᱮᱱᱟᱜ ᱠᱟᱱᱟ, ᱟᱨ ᱵᱮᱫᱷᱚᱨᱚᱢ ᱜᱮ ᱵᱟᱫᱚᱜ ᱛᱮ ᱰᱷᱮᱨ ᱠᱚᱣᱟᱜ ᱫᱩᱞᱟᱹᱲ ᱫᱚ ᱨᱮᱭᱟᱲᱚᱜ ᱛᱟᱠᱚᱣᱟ᱾ ᱥᱟᱹᱨᱤᱜᱮ, ᱟᱨ ᱵᱮᱫᱷᱚᱨᱚᱢ ᱠᱚᱣᱟᱜ ᱫᱩᱞᱟᱹᱲ ᱫᱚ ᱱᱚᱜᱼᱚ ᱱᱚᱝᱠᱟ ᱟᱭᱢᱟ ᱢᱩᱥᱠᱤᱞᱟᱜ ᱦᱚᱛᱮ ᱛᱮᱜᱮ ᱩᱱᱠᱩᱣᱟᱜ ᱫᱚ ᱫᱩᱞᱟᱹᱲ ᱥᱟᱱᱟᱢ ᱫᱚ ᱪᱟᱵᱟᱜ ᱛᱟᱠᱚᱣᱟ᱾ ᱟᱨ ᱢᱤᱢᱤᱫ ᱞᱟᱹᱲᱦᱟᱹᱭ ᱛᱟᱯᱟᱢ ᱨᱮᱜᱮ ᱟᱨᱦᱚᱸ ᱚᱱᱠᱟ ᱜᱮ ᱱᱚᱣᱟ ᱠᱚ ᱠᱟᱛᱷᱟ ᱥᱟᱱᱟᱢ ᱯᱩᱨᱟᱹᱣ ᱤᱫᱤ ᱠᱟᱱᱟ ᱟᱨ ᱠᱚ ᱯᱟᱹᱪ ᱠᱟᱱᱟ ᱟᱭᱢᱟ᱾ ᱟᱨ ᱱᱚᱝᱠᱟ ᱵᱮᱫᱷᱚᱨᱚᱢ ᱠᱚᱫᱚ ᱤᱱᱟᱹᱜ ᱞᱟᱹᱲᱦᱟᱹᱭ ᱟᱨ ᱟᱵᱚ ᱵᱤᱥᱣᱟᱹᱥᱤ ᱦᱚᱸᱠᱚ ᱜᱚᱡ ᱟᱠᱟᱫ ᱠᱚᱣᱟ ᱵᱚᱱ ᱵᱟᱲᱟᱭ ᱫᱟᱲᱮᱭᱟᱜᱼᱟ᱾ ᱢᱚᱱᱤᱯᱩᱨ ᱨᱮ ᱱᱚᱣᱟ ᱠᱚ ᱜᱷᱚᱴᱚᱱᱟ ᱜᱷᱚᱴᱟᱣ ᱠᱟᱱᱟ, ᱚᱱᱟ ᱦᱚᱸ ᱯᱩᱨᱟᱹᱣ ᱮᱱᱟ᱾ ᱤᱥᱠᱮ ᱵᱟᱫ ᱞᱟᱦᱟ ᱥᱮᱫ ᱱᱚᱰᱮ ᱪᱮᱫ ᱮ ᱢᱮᱱᱮᱫ ᱠᱟᱱᱟ ᱟᱨᱦᱚᱸ ᱵᱚᱱ ᱧᱮᱞ ᱫᱟᱲᱮᱭᱟᱜᱼᱟ᱾ ᱢᱮᱱᱠᱷᱟᱱ ᱢᱩᱪᱟᱹᱫ ᱦᱟᱹᱵᱤᱡ ᱛᱤᱸᱜᱩ ᱴᱟᱨᱦᱟᱣᱤᱡ ᱩᱱᱤ ᱜᱮ ᱵᱟᱧᱪᱟᱣᱜᱼᱟ᱾ ᱟᱨ ᱢᱩᱪᱟᱹᱫ ᱦᱟᱹᱵᱤᱡ ᱚᱠᱚᱭ ᱛᱤᱸᱜᱩ ᱴᱟᱨᱦᱟᱣ, ᱩᱱᱤ ᱜᱮ ᱵᱟᱧᱪᱟᱜᱼᱟ᱾ ᱱᱚᱰᱮ ᱵᱟᱭᱵᱮᱞ ᱥᱟᱯᱷᱟ ᱛᱮ ᱞᱟᱹᱭ ᱵᱚᱱ ᱠᱟᱱᱟ ᱱᱚᱣᱟ ᱫᱚ᱾ ᱡᱤᱥᱩ ᱢᱟᱹᱥᱤ ᱱᱚᱣᱟ ᱠᱟᱛᱷᱟᱭ ᱢᱮᱱ ᱟᱠᱟᱫᱼᱟ, ᱚᱱᱟᱜᱮ ᱱᱚᱣᱟ, ᱟᱨ ᱱᱚᱣᱟ, ᱚᱱᱟ ᱢᱩᱪᱟᱹᱫ ᱦᱟᱹᱵᱤᱡ ᱟᱵᱚ ᱛᱤᱸᱜᱩ ᱴᱟᱨᱦᱟᱣ, ᱚᱱᱟ ᱵᱟᱨᱮᱛᱮ ᱞᱟᱹᱭ ᱟᱵᱚᱱ ᱠᱟᱱᱟ, ᱱᱚᱣᱟ ᱵᱚᱱ ᱵᱟᱲᱟᱭ ᱫᱟᱲᱮᱭᱟᱜ ᱠᱟᱱᱟ᱾ ᱤᱥᱠᱮ ᱵᱟᱫ ᱱᱚᱰᱮ ᱞᱟᱦᱟ ᱥᱮᱫ ᱪᱮᱫ ᱢᱮᱱ ᱠᱟᱱᱟ? ᱟᱨ ᱨᱟᱡᱚᱥᱴᱤ ᱨᱮᱭᱟᱜ ᱱᱚᱣᱟ ᱵᱷᱟᱹᱜᱤ ᱥᱚᱢᱵᱟᱫ ᱫᱚ ᱜᱚᱴᱟ ᱫᱷᱟᱹᱨᱛᱤ ᱨᱮ ᱯᱨᱚᱪᱟᱨᱚᱜᱼᱟ, ᱥᱟᱱᱟᱢ ᱡᱟᱹᱛ ᱠᱚ ᱞᱟᱹᱜᱤᱫ ᱜᱚᱦᱟ ᱧᱩᱛᱩᱢ ᱛᱮ, ᱟᱨ ᱛᱮ ᱮᱱᱠᱟᱛᱮ ᱢᱩᱪᱟᱹᱫ ᱫᱚ ᱦᱩᱭᱩᱜᱼᱟ᱾ ᱥᱟᱹᱨᱤᱜᱮ, ᱟᱨ ᱜᱚᱴᱟ ᱫᱤᱥᱚᱢ ᱯᱨᱚᱪᱟᱨᱚᱜᱼᱟ, ᱟᱨ ᱤᱱᱟᱹ ᱠᱟᱛᱮ ᱢᱩᱪᱟᱹᱫ ᱫᱚ ᱦᱩᱭᱩᱜᱼᱟ ᱵᱚᱱ ᱵᱟᱲᱟᱭ ᱫᱟᱲᱮᱭᱟᱜ ᱠᱟᱱᱟ, ᱵᱚᱭᱦᱟ ᱠᱚ, ᱢᱤᱥᱨᱟ ᱠᱚ᱾ ᱢᱤᱥᱨᱟ ᱠᱚ, ᱥᱟᱹᱨᱤᱜᱮ ᱱᱤᱛᱚᱜ ᱱᱚᱣᱟ ᱥᱚᱱᱚᱛ ᱵᱟᱭᱵᱮᱞ ᱨᱮᱭᱟᱜ ᱤᱥᱥᱚᱨ, ᱩᱱᱤ ᱯᱨᱚᱵᱷᱩ ᱡᱤᱥᱩᱣᱟᱜ ᱡᱤᱣᱮᱫ ᱠᱟᱛᱷᱟ ᱠᱚ ᱯᱩᱨᱟᱹᱣ ᱤᱫᱤ ᱟᱠᱟᱱᱟ᱾ ᱵᱚᱱ ᱧᱮᱞ ᱫᱟᱲᱮᱭᱟᱫᱟ, ᱟᱡ ᱨᱮᱱ ᱪᱮᱞᱟ ᱠᱚ ᱡᱟᱦᱟᱸᱭ ᱞᱟᱹᱭᱟᱫ ᱛᱟᱦᱮᱸᱫ ᱠᱚ, ᱚᱱᱟ ᱠᱟᱛᱷᱟ ᱯᱩᱨᱟᱹᱣ ᱤᱫᱤ ᱟᱠᱟᱱᱟ᱾ ᱚᱱᱟ ᱤᱭᱟᱹᱛᱮ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ, ᱥᱮᱨᱢᱟ ᱨᱟᱡᱽ ᱫᱚ ᱟᱹᱰᱤ ᱜᱮ ᱥᱩᱨ ᱟᱠᱟᱱᱟ᱾ ᱚᱱᱟ ᱤᱭᱟᱹᱛᱮ ᱢᱤᱢᱤᱫ ᱵᱚᱭᱦᱟ ᱢᱤᱥᱨᱟ ᱠᱚ ᱠᱟᱹᱭ ᱠᱷᱚᱱ ᱟᱵᱚᱣᱟᱜ ᱢᱚᱱ ᱚᱱᱛᱚᱨ ᱵᱚᱱ ᱟᱹᱪᱩᱨ ᱛᱟᱵᱚᱱᱟ ᱟᱨ ᱩᱱᱤ ᱯᱨᱚᱵᱷᱩ ᱡᱤᱥᱩ ᱨᱮ ᱡᱟᱣᱜᱮ ᱡᱚᱢᱟᱲ ᱞᱮᱠᱟ ᱵᱚᱱ ᱛᱟᱦᱮᱱᱟ, ᱛᱚᱵᱮ ᱟᱹᱱᱤᱡ ᱜᱮ ᱟᱵᱚ ᱥᱮᱨᱢᱟ ᱨᱟᱡᱽ ᱵᱚᱱ ᱵᱚᱞᱚ ᱫᱟᱲᱮᱭᱟᱜᱼᱟ, ᱵᱚᱱ ᱵᱟᱲᱟᱭ ᱧᱟᱢ ᱫᱟᱲᱮᱭᱟᱜ ᱠᱟᱱᱟ ᱢᱮᱱᱛᱮ ᱱᱚᱣᱟ ᱥᱚᱱᱚᱛ ᱵᱟᱭᱵᱮᱞ ᱨᱮᱭᱟᱜ ᱯᱨᱚᱵᱷᱩ ᱡᱤᱥᱩᱣᱟᱜ ᱡᱤᱣᱮᱫ ᱠᱟᱛᱷᱟ ᱦᱚᱛᱮ ᱛᱮ᱾ ᱚᱱᱟᱛᱮ ᱟᱯᱮ, ᱟᱨ ᱚᱱᱟ ᱤᱭᱟᱹᱛᱮ ᱵᱚᱭᱦᱟ ᱢᱤᱥᱨᱟ ᱠᱚ, ᱟᱯᱮ ᱴᱷᱮᱱ ᱟᱥ ᱟᱨ ᱱᱮᱦᱚᱨ ᱛᱟᱦᱮᱱ ᱠᱟᱱᱟ, ᱟᱵᱚ ᱫᱚ ᱩᱱᱤ ᱤᱥᱚᱨ ᱵᱟᱵᱟ ᱨᱮ ᱡᱟᱣᱜᱮ ᱡᱟᱢᱟᱲ ᱟᱠᱟᱭ ᱵᱚᱱ ᱛᱟᱦᱮᱱᱟ ᱟᱨ ᱞᱟᱥ ᱦᱟᱹᱵᱤᱡ ᱟᱨ ᱢᱩᱪᱟᱹᱫ ᱦᱟᱹᱵᱤᱡ ᱡᱟᱦᱟᱸ ᱛᱤᱱᱟᱹᱜ ᱠᱚ ᱫᱟᱞ ᱛᱟᱞᱜᱟ ᱛᱟᱹᱜᱩᱡ ᱥᱮ ᱵᱚ ᱞᱟᱹᱲᱦᱟᱹᱭ ᱡᱷᱟᱜᱽᱲᱟ ᱜᱚᱡ ᱜᱚᱯᱚᱡ ᱵᱚᱱ, ᱮᱱᱦᱚᱸ ᱩᱱᱤ ᱤᱥᱚᱨ ᱨᱮ ᱟᱵᱚ ᱡᱟᱢᱟᱲ ᱟᱠᱟᱭ ᱵᱚᱱ ᱛᱟᱦᱮᱱᱟ ᱟᱨ ᱞᱟᱥ ᱦᱟᱹᱵᱤᱡ ᱴᱟᱨᱦᱟᱣ ᱵᱚᱱ ᱛᱟᱦᱮᱸ ᱞᱮᱱ ᱠᱷᱟᱡ ᱛᱚᱵᱮ ᱟᱹᱱᱤᱡ ᱜᱮ ᱟᱵᱚ ᱫᱚ ᱵᱟᱧᱪᱟᱣ ᱵᱚᱱ ᱧᱟᱢᱟ ᱟᱨ ᱥᱮᱨᱢᱟ ᱡᱤᱭᱚᱱ ᱨᱮᱭᱟᱜ ᱨᱟᱡᱽ ᱦᱚᱸᱵᱚᱱ ᱧᱟᱢ ᱫᱟᱲᱮᱭᱟᱜᱼᱟ ᱵᱚᱱ ᱵᱟᱲᱟᱭ ᱫᱟᱲᱮᱭᱟᱜ ᱠᱟᱱᱟ ᱱᱚᱣᱟ ᱥᱚᱱᱚᱛ ᱵᱟᱭᱵᱮᱞ ᱥᱮᱫ ᱠᱷᱚᱡ᱾ ᱤᱥᱚᱨᱟᱜ ᱟᱭᱟᱜ ᱡᱤᱣᱮᱫ ᱠᱟᱛᱷᱟ ᱦᱚᱛᱮ ᱛᱮᱵᱚᱱ ᱵᱟᱲᱟᱭ ᱫᱟᱲᱮᱭᱟᱫᱟ᱾ ᱚᱱᱟᱛᱮ ᱟᱵᱚ ᱫᱚ ᱩᱱᱤ ᱨᱮ ᱡᱟᱣᱜᱮ ᱡᱟᱢᱟᱲ ᱵᱚᱱ ᱛᱟᱦᱮᱱᱟ ᱟᱨ ᱩᱱᱤ ᱵᱚᱱ ᱧᱩᱢ ᱥᱟᱨᱦᱟᱣᱮᱭᱟ ᱟᱨ ᱥᱟᱱᱟᱢ ᱵᱚᱭᱦᱟ ᱠᱚᱵᱚᱱ ᱞᱟᱹᱭ ᱥᱚᱫᱚᱨ ᱟᱠᱚᱣᱟ ᱱᱚᱣᱟ ᱵᱟᱭᱵᱮᱞ ᱨᱮᱭᱟᱜ ᱚᱠᱟ ᱵᱷᱚᱵᱤᱥᱥᱚᱵᱟᱱᱤ ᱠᱟᱛᱷᱟ ᱠᱚ ᱯᱩᱨᱟᱹᱜ ᱠᱟᱱᱟ ᱟᱨ ᱡᱤᱥᱩᱣᱟᱜ ᱡᱤᱣᱮᱫ ᱠᱟᱛᱷᱟ ᱠᱚ ᱯᱩᱨᱟᱹᱜ ᱠᱟᱱᱟ, ᱚᱱᱟ ᱦᱚᱸᱵᱚᱱ ᱞᱟᱹᱭ ᱥᱚᱫᱚᱨ ᱟᱠᱚᱣᱟ ᱟᱨ ᱩᱱᱤᱭᱟᱜ ᱠᱟᱹᱢᱤ ᱠᱚᱵᱚᱱ ᱠᱟᱹᱢᱤᱭᱟ ᱟᱨ ᱩᱱᱤ ᱨᱮ ᱡᱚᱲᱟᱣ ᱵᱚᱱ ᱛᱟᱦᱮᱱᱟ᱾ ᱢᱮᱱᱠᱷᱟᱱ ᱚᱸᱰᱮ ᱵᱚᱱ ᱵᱟᱲᱟᱭ ᱫᱟᱲᱮᱭᱟᱜ ᱞᱮᱠᱟ, ᱢᱤᱫᱴᱮᱱ ᱫᱟᱨᱮ ᱫᱚ ᱡᱩᱫᱤ ᱚᱱᱟ ᱨᱮᱭᱟᱜ ᱰᱟᱹᱨ ᱪᱟᱜᱟᱫ ᱞᱮᱱᱠᱷᱟᱱ ᱚᱱᱟ ᱫᱚ ᱜᱚᱡᱚᱜᱼᱟ, ᱨᱚᱦᱚᱲ ᱞᱮᱱᱠᱷᱟᱱ ᱚᱱᱟ ᱫᱚ ᱦᱚᱲ ᱠᱚ ᱥᱟᱦᱟᱱ ᱢᱮᱱᱛᱮ ᱠᱚ ᱦᱟᱞᱟᱝ ᱤᱫᱤᱭᱟ, ᱚᱱᱟ ᱪᱩᱞᱦᱟᱹ ᱨᱮᱠᱚ ᱴᱷᱮᱠᱟᱣᱟ ᱟᱨ ᱚᱱᱟ ᱫᱚ, ᱚᱱᱟ ᱢᱤᱫᱴᱮᱱ ᱩᱫᱟᱦᱚᱨᱚᱱ ᱵᱚᱱ ᱧᱮᱞ, ᱚᱱᱟ ᱫᱚ ᱱᱚᱨᱚᱠ ᱨᱮ ᱢᱟᱱᱮ ᱡᱩᱞᱩᱜ ᱠᱟᱱᱟ᱾ ᱚᱱᱠᱟᱜᱮ ᱟᱵᱚ ᱫᱚ ᱡᱤᱥᱩ ᱨᱮᱱ ᱢᱤᱫᱴᱮᱱ ᱩᱫᱟᱦᱚᱨᱚᱱ ᱫᱚᱵᱚᱱ ᱧᱮᱞ ᱠᱷᱟᱱ, ᱩᱱᱤ ᱨᱮᱱ ᱰᱟᱹᱨ ᱠᱚ ᱠᱟᱱᱟ ᱵᱚᱱ ᱟᱨ ᱚᱱᱟ ᱰᱟᱹᱨ ᱞᱮᱠᱟᱜᱮ ᱟᱵᱚ ᱫᱚ ᱩᱱᱤ ᱨᱮ ᱠᱮᱴᱮᱡ ᱡᱚᱲᱟᱣ ᱵᱚᱱ ᱛᱟᱦᱮᱱᱟ, ᱡᱮᱢᱚᱱ ᱟᱵᱚ ᱞᱟᱥ ᱦᱟᱹᱵᱤᱡ ᱛᱤᱸᱜᱩ ᱴᱟᱨᱦᱟᱣ ᱵᱚᱱ ᱛᱟᱦᱮᱱ ᱟᱨ ᱵᱟᱧᱪᱟᱣ ᱵᱚᱱ ᱧᱟᱢ᱾ ᱢᱟ ᱛᱚᱵᱮ ᱱᱚᱰᱮ ᱜᱮ ᱡᱚᱛᱚ ᱠᱚ ᱟᱯᱮ ᱴᱷᱮᱱ ᱟᱥ ᱟᱨ ᱱᱮᱦᱚᱨ ᱛᱟᱦᱮᱸ ᱠᱟᱱᱟ, ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ ᱟᱨ ᱠᱚᱢᱮᱱᱴ ᱨᱮ ᱟᱯᱮᱭᱟᱜ ᱨᱟᱭ ᱯᱮ ᱫᱚᱦᱚᱭ ᱛᱟᱵᱚᱱᱟ ᱟᱨ ᱟᱯᱮ ᱨᱮᱱ ᱜᱟᱛᱮ ᱴᱷᱮᱱ ᱡᱟᱹᱥᱛᱤ ᱜᱮ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱱᱚᱣᱟ ᱪᱮᱱᱮᱞ ᱡᱟᱦᱟᱸᱭ ᱵᱚᱭᱦᱟ ᱱᱟᱣᱟ ᱯᱮ ᱦᱮᱡ ᱠᱟᱱᱟ ᱩᱱᱠᱩ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱢᱟ ᱛᱚᱵᱮ ᱡᱚᱛᱚ ᱠᱚ ᱤᱧ ᱴᱷᱮᱱ ᱠᱷᱚᱱ ᱢᱩᱪᱟᱹᱫ ᱡᱚᱦᱟᱨ᱾